Audio Jungle. Audio Jungle. ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱚᱲᱥᱟᱦᱤ ᱵᱚᱱᱚᱛ ᱡᱩᱞᱩᱢ ᱡᱚᱢᱩᱱᱟ ᱟᱹᱛᱩ ᱨᱮ ᱥᱟᱶᱛᱟ ᱜᱩᱨᱩ ᱥᱭᱟᱢ ᱥᱩᱱᱫᱚᱨ ᱦᱮᱢᱵᱨᱚᱢᱟᱜ 31 ᱵᱚᱪᱷᱚᱨ ᱥᱮᱨᱢᱟ ᱯᱩᱨᱟᱹᱣ ᱡᱟᱱᱟᱢ ᱢᱟᱦᱟ ᱠᱚ ᱢᱟᱱᱟᱣ ᱵᱟᱛᱟᱣ ᱠᱮᱫᱼᱟ᱾ ᱚᱲᱟᱜ ᱦᱚᱲ ᱥᱟᱶᱛᱮ ᱫᱤᱥᱚᱢ ᱦᱚᱲ ᱟᱨ ᱡᱟᱦᱟᱸ ᱛᱤᱱᱟᱹᱝ ᱜᱚᱢᱠᱮ ᱠᱚ ᱵᱟᱰᱟᱭ ᱧᱟᱢ ᱟᱠᱟᱫᱼᱟ, ᱥᱟᱶᱛᱟ ᱫᱚᱨᱚᱫᱤᱭᱟᱹ ᱠᱚ ᱥᱮᱴᱮᱨ ᱠᱚ ᱛᱟᱦᱮᱸᱭᱟ᱾ ᱩᱱᱠᱤᱱᱟᱜ ᱡᱟᱱᱟᱢ ᱫᱚ 10/4/1908 ᱨᱮ ᱟᱨ 9/6/1991 ᱨᱮᱠᱤᱱ ᱵᱚᱸᱜᱟ ᱛᱟᱞᱟ ᱞᱮᱱᱟ᱾ ᱱᱩᱠᱤᱱ ᱫᱚ ᱭᱩᱯᱤ ᱥᱠᱩᱞ ᱨᱮ ᱢᱟᱨᱟᱝ ᱢᱟᱪᱮᱫ ᱠᱤᱱ ᱛᱟᱦᱮᱸᱭᱟ᱾ ᱩᱱ ᱥᱚᱢᱚᱭ ᱨᱮᱜᱮ ᱥᱟᱶᱛᱟ ᱥᱩᱥᱟᱹᱨ ᱠᱟᱹᱢᱤ ᱠᱤᱱ ᱪᱷᱩᱴᱟᱹᱣ ᱞᱮᱱᱟ᱾ ᱟᱨᱦᱚᱸ ᱵᱟᱰᱟᱭ ᱟᱠᱟᱱᱟ ᱡᱮ ᱢᱤᱫ ᱚᱱᱚᱞᱤᱭᱟᱹ ᱠᱤᱱ ᱛᱟᱦᱮᱸ ᱠᱟᱱᱟ᱾ 25 ᱜᱚᱴᱟᱝ ᱯᱚᱛᱚᱵ ᱠᱤᱱ ᱚᱞ ᱟᱠᱟᱫᱼᱟ᱾ ᱚᱱᱟ ᱠᱚ ᱢᱩᱫᱽᱨᱮ ᱦᱩᱭᱩᱜ ᱠᱟᱱᱟ, ᱢᱤᱫ ᱨᱮ ᱪᱷᱚᱛᱨᱚᱯᱚᱛᱤ ᱠᱤᱥᱠᱩᱨᱟᱡᱽ, ᱫᱩᱭ ᱨᱮ ᱟᱹᱠᱤᱞᱵᱟᱹᱛᱤ, ᱛᱤᱱ ᱨᱮ ᱱᱤᱥᱟᱹ ᱛᱟᱢᱥᱟ, ᱮᱢᱟᱱ ᱮᱢᱟᱱ ᱠᱚ᱾ ᱱᱚᱝᱠᱟ ᱜᱮ ᱟᱹᱰᱤ ᱜᱚᱴᱟᱝ ᱯᱚᱛᱚᱵ ᱠᱤᱱ ᱚᱞ ᱟᱠᱟᱫᱼᱟ᱾ ᱟᱨᱦᱚᱸ ᱚᱱᱠᱟ ᱜᱮ ᱟᱹᱠᱤᱱᱟᱜ ᱯᱚᱛᱚᱵ ᱦᱮᱯᱨᱟᱣ ᱡᱟᱛᱨᱟ ᱠᱚᱨᱮ ᱦᱚᱸᱠᱚ ᱫᱮᱠᱷᱟᱣ ᱟᱠᱟᱫᱼᱟ᱾ ᱛᱮᱦᱮᱧ ᱩᱱᱠᱩ ᱠᱚ ᱥᱮᱴᱮᱨ ᱠᱟᱛᱮᱫ ᱢᱟᱹᱱ ᱠᱚ ᱮᱢ ᱠᱟᱛᱮ ᱥᱟᱨᱦᱟᱣ ᱠᱮᱫ ᱠᱚᱣᱟ ᱠᱚ᱾ ᱩᱱᱠᱩ ᱠᱚᱫᱚ ᱦᱩᱭᱩᱜ ᱠᱟᱱᱟ ᱠᱚ ᱫᱷᱚᱱᱚᱨᱟᱢ ᱦᱮᱢᱵᱨᱚᱢ, ᱥᱤᱫᱷᱮᱥᱚᱨ ᱦᱮᱢᱵᱨᱚᱢ, ᱠᱟᱨᱟᱱ ᱠᱤᱥᱠᱩ, ᱠᱷᱩᱫᱤᱨᱟᱢ ᱦᱮᱢᱵᱨᱚᱢ ᱮᱢᱟᱱ ᱠᱚ᱾ ᱵᱤᱭᱩᱨᱳ ᱨᱤᱯᱳᱨᱴ, ᱨᱤᱞᱟᱹᱢᱟᱞᱟ ᱴᱤᱵᱷᱤ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱵᱟᱹᱵᱩ ᱥᱩᱢᱤᱛᱨᱟ ᱦᱮᱢᱵᱨᱚᱢ᱾ ᱟᱨ ᱛᱮᱦᱮᱧ ᱡᱟᱦᱟᱱᱟᱜ ᱡᱟᱱᱟᱢ ᱢᱟᱦᱟ ᱯᱮ ᱢᱟᱱᱟᱣᱮᱫᱟ, ᱩᱱᱠᱤᱱ ᱫᱚ ᱪᱮᱫ ᱞᱮᱠᱟ ᱦᱩᱭᱩᱜᱼᱟ? ᱩᱱᱠᱤᱱ ᱫᱚ ᱟᱹᱞᱤᱧᱤᱡ ᱦᱟᱲᱟᱢ᱾ ᱡᱤᱣᱮᱫ ᱡᱤᱵᱚᱱ ᱨᱮ ᱪᱮᱫ ᱠᱤᱱ ᱪᱤᱠᱟᱹ ᱦᱚᱴᱚ ᱞᱮᱫ ᱛᱟᱦᱮᱸᱫ ᱫᱤᱥᱚᱢ ᱨᱮ? ᱚᱱᱟ ᱡᱤᱣᱮᱫ ᱡᱤᱵᱚᱱ ᱨᱮᱢᱟ ᱚᱱᱠᱟ ᱦᱚᱸ, ᱤᱧ ᱢᱟ ᱚᱱᱠᱟ ᱦᱚᱸ, ᱟᱡ ᱢᱟ ᱱᱟᱦᱟᱜ ᱚᱠᱟ ᱠᱚ ᱥᱮᱫ ᱪᱚᱭ ᱪᱟᱞᱟᱜᱼᱟ᱾ ᱡᱟᱦᱳᱧ ᱠᱩᱞᱤᱭᱮᱭᱟ, ᱟᱡ ᱢᱟ ᱜᱤᱫᱽᱨᱟᱹ ᱯᱤᱫᱽᱨᱟᱹ ᱵᱟᱹᱜᱤ ᱦᱚᱴᱚ ᱠᱟᱛᱮᱢ ᱪᱟᱞᱟᱜᱼᱟ᱾ ᱥᱠᱩᱞ ᱛᱮ ᱠᱷᱚᱱᱮ ᱦᱤᱡᱩᱜᱼᱟ ᱟᱨᱚ ᱥᱳᱢᱵᱟᱨ, ᱨᱚᱵᱤᱵᱟᱨ ᱠᱷᱟᱱ ᱜᱮ ᱵᱟᱭ ᱛᱟᱦᱮᱱᱟ᱾ ᱪᱟᱞᱟᱜᱼᱟᱭ ᱚᱠᱟ ᱠᱚ ᱥᱮᱫ ᱪᱚ, ᱟᱫᱚ ᱠᱩᱞᱤᱭᱮᱭᱟᱹᱧ, ᱟᱫᱚ ᱢᱮᱱᱟ, "ᱤᱧ ᱫᱚ ᱥᱚᱵᱷᱟᱭᱮᱫ ᱟᱹᱧ᱾" "ᱪᱮᱫ ᱠᱚᱢ ᱥᱚᱵᱷᱟᱭᱮᱫᱼᱟ?" "ᱵᱟᱝᱟ, ᱦᱚᱲ ᱠᱚᱧ ᱵᱩᱡᱷᱟᱹᱣ ᱟᱠᱚ ᱠᱟᱱᱟ᱾" "ᱪᱮᱫ ᱠᱚᱢ ᱵᱩᱡᱷᱟᱹᱣ ᱟᱠᱚ ᱠᱟᱱᱟ?" "ᱵᱟᱝᱟ, ᱱᱚᱝᱠᱟ ᱟᱹᱰᱤ ᱡᱳᱨ ᱠᱚ ᱵᱩᱞᱩᱜ ᱠᱟᱱᱟ, ᱚᱱᱠᱟ ᱠᱚ ᱨᱮᱸᱜᱮᱡ ᱪᱟᱵᱟᱭᱮᱱᱟ, ᱪᱮᱫ ᱞᱮᱠᱟ ᱛᱮᱠᱚ ᱟᱹᱥᱩᱞᱚᱜᱼᱟ, ᱚᱱᱟ ᱠᱚᱧ ᱵᱩᱡᱷᱟᱹᱣ ᱟᱠᱚ ᱠᱟᱱᱟ, ᱚᱱᱟ ᱠᱷᱟᱹᱛᱤᱨ ᱤᱧ ᱪᱟᱞᱟᱜ ᱠᱟᱱᱟ᱾" ᱡᱟᱦᱟᱸ ᱥᱮᱫ ᱟᱹᱠᱤᱱ ᱜᱮ ᱪᱟᱞᱟᱜ ᱛᱟᱦᱮᱸ, ᱟᱹᱵᱤᱱ ᱠᱚ ᱤᱫᱤ ᱵᱤᱱ ᱛᱟᱦᱮᱸᱫ ᱥᱮ ᱵᱟᱝ? ᱵᱟᱝᱟ, ᱵᱟᱭ ᱤᱫᱤᱧᱟ᱾ ᱚᱲᱟᱜ ᱮᱠᱞᱟ ᱜᱮᱭᱟ, ᱜᱤᱫᱽᱨᱟᱹ ᱠᱤᱱ ᱠᱟᱹᱴᱤᱡ ᱜᱮᱭᱟ ᱠᱚ᱾ ᱛᱤᱱᱟᱹᱜ ᱜᱤᱫᱽᱨᱟᱹ ᱯᱤᱫᱽᱨᱟᱹ? ᱜᱤᱫᱽᱨᱟᱹ ᱫᱚᱠᱚ ᱛᱩᱨᱩᱭ ᱜᱚᱴᱟᱝ᱾ ᱟᱨ ᱚᱲᱟᱜ ᱞᱟᱹᱜᱤᱫ ᱪᱮᱫ ᱠᱚᱠᱤᱱ ᱪᱤᱠᱟᱹ ᱦᱚᱴᱚ ᱞᱮᱫ ᱛᱟᱦᱮᱸᱫ? ᱚᱲᱟᱜ ᱞᱟᱹᱜᱤᱫ ᱫᱚ ᱪᱮᱫ ᱦᱚᱸ ᱵᱟᱹᱠᱤᱱ ᱪᱤᱠᱟᱹ ᱫᱟᱲᱮᱭᱟᱫᱼᱟ᱾ ᱟᱫᱚ ᱟᱹᱠᱤᱱ ᱢᱟ ᱥᱠᱩᱞ ᱨᱮᱠᱤᱱ ᱢᱟᱥᱴᱚᱨ ᱞᱮᱱᱟ᱾ ᱟᱫᱚ ᱚᱱᱟ ᱥᱠᱩᱞ ᱠᱷᱚᱱ ᱠᱤᱱ ᱫᱟᱹᱲ ᱦᱤᱡᱩᱜᱼᱟ, ᱫᱤᱥᱚᱢ ᱥᱮᱵᱟ ᱜᱮᱠᱤᱱ ᱫᱟᱹᱲᱟ᱾ ᱚᱲᱟᱜ ᱠᱟᱛᱷᱟ ᱫᱚ ᱵᱟᱹᱠᱤᱱ ᱵᱩᱡᱷᱟᱹᱣ ᱞᱮᱜᱼᱟ᱾ ᱠᱷᱟᱹᱞᱤ ᱤᱧ ᱥᱩᱢᱩᱝ ᱛᱮᱜᱮ ᱡᱟᱦᱟᱸᱧ ᱪᱤᱠᱟᱹ ᱵᱟᱲᱟ ᱞᱮᱜᱼᱟ᱾ ᱟᱨ ᱜᱤᱫᱽᱨᱟᱹ ᱯᱤᱫᱽᱨᱟᱹ ᱠᱚ ᱪᱮᱫ ᱞᱮᱠᱟ ᱦᱟᱨᱟ? ᱟᱨ ᱯᱟᱲᱦᱟᱣ ᱠᱮᱫ ᱠᱚᱣᱟᱭ, ᱵᱟᱯᱞᱟ ᱠᱮᱫ ᱠᱚᱣᱟᱞᱤᱧ᱾ ᱤᱱᱟᱹ ᱜᱮ ᱠᱟᱹᱢᱤ ᱦᱚᱴᱚ ᱞᱮᱜᱼᱟ᱾ ᱟᱨ ᱚᱲᱟᱜ ᱫᱩᱣᱟᱹᱨ ᱫᱚ ᱚᱱᱠᱟ ᱵᱟᱭ ᱛᱤᱸᱜᱩ ᱦᱚᱴᱚ ᱟᱹᱫᱤᱧᱟ᱾ ᱟᱨ ᱜᱤᱫᱽᱨᱟᱹ ᱯᱤᱫᱽᱨᱟᱹ ᱠᱚ ᱪᱮᱫ ᱠᱚ ᱪᱟᱹᱠᱨᱤ ᱵᱟᱹᱠᱨᱤ? ᱦᱮᱸ, ᱪᱟᱹᱠᱨᱤ ᱟᱠᱟᱫ ᱠᱚ ᱡᱚᱛᱚ ᱜᱮ ᱥᱮᱬᱟ ᱥᱮᱬᱟ ᱜᱮ᱾ ᱢᱤᱫᱴᱮᱱ ᱮ ᱛᱟᱦᱮᱸ ᱞᱮᱱᱟᱭ ᱵᱟᱞᱮᱥᱚᱨ ᱨᱮ, ᱦᱮᱰ ᱚᱯᱷᱤᱥ ᱨᱮ ᱦᱮᱰ ᱯᱳᱥᱴ ᱢᱟᱥᱴᱚᱨ᱾ ᱟᱫᱚ ᱱᱚᱰᱮ ᱧᱮᱞᱚᱜ ᱠᱟᱱᱟ, ᱱᱩᱠᱤᱱ ᱱᱟᱦᱟᱜ ᱥᱟᱶᱛᱟ ᱜᱩᱨᱩ ᱢᱮᱱᱛᱮ ᱠᱚ ᱞᱟᱹᱭ ᱠᱟᱱᱟ, ᱛᱤᱱᱟᱹᱜ ᱜᱚᱨᱚᱵᱽ ᱟᱹᱭᱠᱟᱹᱜ ᱠᱟᱱᱟ ᱟᱹᱵᱤᱱᱟᱜ? ᱪᱮᱫ ᱵᱟᱹᱵᱩ? ᱥᱟᱶᱛᱟ ᱜᱩᱨᱩ ᱱᱩᱠᱤᱱ ᱢᱟᱠᱚ ᱢᱮᱛᱟᱵᱚᱱ ᱠᱟᱱᱟ, ᱛᱚ ᱛᱤᱱᱟᱹᱜ ᱜᱚᱨᱚᱵᱽ ᱟᱹᱭᱠᱟᱹᱜ ᱠᱟᱱᱟ? ᱟᱫᱚ ᱜᱚᱨᱚᱵᱽ ᱜᱮ ᱟᱹᱭᱠᱟᱹᱜ ᱠᱟᱱᱟ ᱥᱮ ᱵᱟᱝᱟ, ᱚᱱᱟ ᱫᱚ ᱫᱤᱥᱚᱢ ᱜᱮ ᱥᱮᱵᱟ ᱟᱠᱟᱫ, ᱫᱤᱥᱚᱢ ᱦᱚᱲ ᱠᱚ ᱞᱟᱹᱭ ᱫᱟᱲᱮᱭᱟᱜᱼᱟ᱾ ᱤᱧ ᱢᱟ ᱛᱚ ᱵᱟᱹᱧ ᱞᱟᱹᱭ ᱫᱟᱲᱮᱭᱟᱜᱼᱟ, ᱤᱧᱟᱹᱜ ᱫᱩᱥᱤ ᱫᱚ ᱤᱧ ᱛᱮᱫᱚ ᱵᱟᱹᱧ ᱞᱟᱹᱭ ᱫᱟᱲᱮᱭᱟᱜᱼᱟ᱾ ᱟᱫᱚ ᱦᱚᱲ ᱠᱚ ᱞᱟᱹᱭᱟ᱾ ᱫᱤᱥᱚᱢ ᱦᱚᱲ ᱵᱟᱠᱷᱨᱟ ᱪᱮᱫ ᱥᱟᱸᱫᱮᱥ ᱮᱢ ᱥᱟᱱᱟᱭᱮᱫ ᱵᱤᱱᱟ? ᱟᱹᱞᱤᱧ ᱫᱚ ᱫᱤᱥᱚᱢ ᱦᱚᱲᱟᱜ ᱵᱟᱠᱷᱨᱟ ᱫᱚ ᱵᱮᱥ ᱜᱮᱠᱚ ᱟᱹᱥᱩᱞᱚᱜ ᱢᱟ, ᱵᱮᱥ ᱜᱮᱠᱚ ᱛᱟᱦᱮᱱ ᱢᱟ, ᱜᱤᱫᱽᱨᱟᱹ ᱯᱤᱫᱽᱨᱟᱹ ᱠᱚ ᱚᱞᱚᱜ ᱢᱟ, ᱵᱮᱥ ᱜᱮ ᱠᱟᱛᱷᱟ